ᱦᱮᱞᱳ᱾ ᱦᱮᱸ, ᱟᱸᱡᱚᱢᱚᱜ ᱠᱟᱱᱟ᱾ ᱦᱮᱸ, ᱢᱮᱱᱫᱟ ᱚᱱᱟ ᱨᱟᱱ ᱵᱟᱠᱷᱨᱟ ᱛᱮ ᱤᱧ ᱯᱷᱳᱱ ᱠᱟᱜ ᱛᱟᱞᱟᱝᱟ᱾ ᱟᱪᱪᱷᱟ, ᱟᱪᱪᱷᱟ, ᱚᱠᱟ ᱠᱷᱚᱡ ᱪᱚᱝ? ᱤᱧ ᱫᱚ ᱡᱷᱟᱲᱠᱷᱚᱸᱰ ᱠᱷᱚᱡ, ᱢᱟᱱᱮ, ᱡᱷᱟᱲᱠᱷᱚᱸᱰ ᱠᱷᱚᱡ᱾ ᱡᱷᱟᱲᱠᱷᱚᱸᱰ ᱚᱠᱟ ᱛᱷᱟᱱᱟ? ᱛᱷᱟᱱᱟ ᱫᱚ ᱟᱞᱮ ᱢᱟᱥᱞᱤᱭᱟ ᱛᱷᱟᱱᱟ ᱯᱟᱲᱟᱜ ᱠᱟᱱᱟ, ᱡᱮᱞᱟ ᱫᱚ ᱫᱩᱢᱠᱟ ᱯᱟᱲᱟᱜ ᱠᱟᱱᱟ᱾ ᱚ, ᱟᱹᱰᱤ ᱥᱟᱺᱜᱤᱧ ᱫᱚ᱾ ᱦᱮᱸ, ᱟᱫᱚ ᱚᱱᱟ ᱨᱟᱱ ᱜᱮ, ᱚᱱᱟ ᱤᱭᱩᱴᱩᱵᱽ ᱠᱚᱨᱮ ᱞᱮ ᱧᱮᱞ ᱵᱟᱲᱟ ᱠᱮᱫ ᱛᱟᱢᱟ, ᱟᱫᱚ ᱨᱟᱱ ᱠᱚᱞᱮ ᱧᱮᱞ ᱵᱟᱲᱟ ᱠᱮᱫᱟ, ᱟᱫᱚ ᱠᱩᱞᱤ ᱞᱟᱭ ᱢᱮ, ᱨᱟᱱ ᱠᱷᱟᱡ ᱪᱟᱞᱟᱜ ᱦᱩᱭᱩᱜᱼᱟ᱾ ᱚ, ᱟᱨ ᱟᱡᱟᱨ ᱠᱚᱫᱚ? ᱟᱡᱟᱨ ᱠᱚᱫᱚ ᱦᱚᱲᱢᱚ ᱦᱟᱹᱥᱩᱭᱮᱫ ᱠᱟᱱᱟ, ᱦᱚᱲᱢᱚ ᱠᱚ ᱵᱚᱞᱮ ᱟᱭᱢᱟ ᱫᱤᱱ ᱠᱷᱚᱱ ᱨᱟᱱ ᱵᱟᱲᱟ ᱦᱚᱪᱚᱭᱮᱫ ᱛᱮ, ᱟᱫᱚ ᱚᱱᱠᱟ ᱵᱟᱝ ᱪᱟᱵᱟᱜ ᱠᱟᱱᱟ᱾ ᱟᱫᱚ ᱢᱮᱱ ᱫᱟᱠᱚ ᱡᱩᱲᱤ ᱵᱩᱴᱤ ᱛᱮ ᱠᱷᱩᱵ ᱪᱟᱵᱟᱜᱼᱟ, ᱟᱫᱚ ᱚᱱᱟᱛᱮ ᱢᱮᱱᱫᱟ ᱯᱮ ᱡᱩᱲᱤ ᱵᱩᱴᱤ ᱵᱟᱞᱟᱭ ᱯᱨᱚᱪᱟᱨ ᱵᱟᱲᱟᱭᱮᱫᱟ, ᱪᱮᱫ ᱠᱩᱞᱤ ᱞᱟᱭ ᱜᱮ᱾ ᱚ᱾ ᱦᱮᱸ, ᱟᱨ ᱦᱮᱸ, ᱜᱚᱢᱠᱮ, ᱛᱟᱦᱚᱞᱮ ᱧᱩᱛᱩᱢ ᱛᱟᱢ ᱫᱚ? ᱤᱧᱟᱹᱜ ᱫᱚ ᱠᱟᱱᱟ ᱨᱟᱢ ᱦᱟᱸᱥᱫᱟ᱾ ᱚ᱾ ᱛᱟᱦᱚᱞᱮ ᱟᱯᱮ ᱫᱚ ᱫᱩᱢᱠᱟᱹ ᱡᱮᱞᱟ ᱯᱮ ᱯᱟᱲᱟᱜ ᱠᱟᱱᱟ ᱵᱟᱝ? ᱦᱮᱸ, ᱫᱩᱢᱠᱟᱹ ᱡᱮᱞᱟ᱾ ᱟᱞᱮ ᱚᱲᱟᱜ ᱠᱷᱚᱱ ᱢᱚᱴᱟᱢᱩᱴᱤ 30 ᱠᱤᱞᱳᱢᱤᱴᱟᱨ ᱫᱩᱢᱠᱟᱹ ᱢᱮᱱᱟᱜᱼᱟ᱾ ᱚ᱾ ᱟᱪᱪᱷᱟ, ᱟᱪᱪᱷᱟ᱾ ᱟᱫᱚ ᱟᱢ ᱯᱷᱳᱱ ᱛᱮ ᱧᱟᱯᱟᱢ ᱦᱩᱭ ᱫᱟᱲᱮᱭᱟᱜᱼᱟ ᱥᱮ ᱵᱟᱝ ᱨᱟᱱ ᱟᱹᱜᱩ ᱵᱚᱞᱮ? ᱟᱨ ᱢᱤᱫᱴᱮᱡ ᱤᱧ ᱞᱟᱹᱭᱟᱢ ᱠᱟᱱᱟ, ᱟᱨ ᱚᱱᱮ ᱢᱤᱫᱴᱮᱡ ᱜᱤᱫᱽᱨᱟᱹ ᱵᱟᱠᱚ ᱦᱩᱭᱩᱜ ᱠᱟᱱᱟ, ᱚᱱᱟ ᱠᱚᱨᱮᱱᱟᱜ ᱦᱚᱸ᱾ ᱚᱱᱟ ᱨᱮᱱᱟᱜ ᱨᱟᱱ ᱢᱮᱱᱟᱜᱼᱟ᱾ ᱟᱫᱚ ᱡᱮᱢᱚᱱ 45 ᱵᱚᱭᱚᱥ ᱟᱞᱚ ᱯᱟᱨᱚᱢᱚᱜ ᱢᱟ᱾ ᱵᱟᱝ, ᱱᱚᱛᱮ ᱜᱮ, 45 ᱠᱷᱚᱱ ᱱᱚᱛᱮ ᱜᱮ᱾ ᱟᱪᱪᱷᱟ, ᱰᱟᱠᱛᱟᱨ ᱠᱚᱫᱚ ᱯᱮ ᱩᱫᱩᱜ ᱵᱟᱲᱟ ᱞᱮᱱ ᱛᱮ? ᱦᱮᱸ, ᱰᱟᱠᱛᱚᱨ ᱠᱚᱞᱮ ᱧᱮᱞ ᱵᱟᱲᱟ ᱦᱚᱪᱚ ᱞᱮᱱ ᱜᱮ, ᱰᱟᱠᱛᱚᱨ ᱠᱚ ᱨᱟᱱ ᱠᱚ ᱡᱚᱢ ᱵᱟᱲᱟ ᱦᱩᱭᱩᱜ ᱠᱟᱱ ᱜᱮᱭᱟ᱾ ᱩᱱᱠᱩ ᱪᱮᱫ ᱠᱚ ᱞᱟᱹᱭᱫᱟ? ᱢᱮᱱ ᱫᱚᱠᱚ ᱦᱩᱭᱩᱜ ᱟᱠᱚ ᱦᱟᱸᱜ, ᱟᱫᱚ ᱢᱤᱫ ᱵᱟᱨ ᱢᱟᱹᱦᱱᱟᱹ ᱢᱟ ᱦᱩᱭ ᱵᱟᱲᱟ ᱞᱮᱱ ᱜᱮᱭᱟ, ᱢᱤᱫ ᱵᱟᱨ ᱪᱟᱸᱫᱚ ᱠᱟᱛᱮ ᱜᱮ ᱟᱨᱚ ᱵᱟᱹᱲᱤᱡ ᱮᱱᱟ ᱟᱡ ᱛᱮᱜᱮ᱾ ᱚ, ᱚᱱᱟ ᱨᱮᱱᱟᱜ ᱟᱨᱚ ᱚᱱᱟ ᱵᱟᱝ ᱵᱟᱹᱲᱤᱡᱚᱜ ᱨᱮᱱᱟᱜ ᱟᱨᱚ ᱨᱟᱱ ᱢᱮᱱᱟᱜᱼᱟ᱾ ᱦᱮᱸ, ᱚᱱᱟ ᱦᱩᱭ ᱦᱚᱪᱚ ᱨᱮᱱᱟᱜ ᱨᱟᱱ ᱮᱢ ᱡᱚᱢ ᱠᱮᱫᱟ, ᱦᱮᱸ ᱥᱮ? ᱦᱮᱸ, ᱦᱮᱸ᱾ ᱚᱱᱟ ᱡᱚᱢ ᱠᱟᱛᱮᱫ ᱟᱨᱚ ᱚᱱᱟ ᱢᱤᱫᱴᱮᱡ ᱤᱭᱟᱹ, ᱚᱱᱟ ᱦᱚᱸ ᱨᱟᱱ ᱢᱮᱱᱟᱜᱼᱟ, ᱚᱱᱟ ᱫᱚ ᱡᱚᱢ ᱚᱡᱚᱜ ᱨᱮᱱᱟᱜ ᱨᱟᱱ ᱠᱟᱱᱟ, ᱛᱟᱦᱚᱞᱮ ᱵᱟᱝ ᱱᱚᱥᱴᱚᱜᱼᱟ᱾ ᱟᱪᱪᱷᱟ᱾ ᱦᱮᱸ, ᱟᱫᱚ ᱰᱟᱠᱛᱟᱨ ᱟᱠᱚ ᱟᱠᱚ ᱞᱮᱠᱟ ᱛᱮᱠᱚ ᱠᱚᱨᱟᱣᱟ᱾ ᱦᱮᱸ, ᱟᱨ ᱱᱚᱣᱟ ᱟᱵᱚ ᱥᱟᱱᱛᱟᱲ ᱢᱮᱰᱤᱥᱤᱱ ᱟᱵᱚ ᱞᱮᱠᱟ ᱠᱟᱛᱮᱫ, ᱦᱮᱸ᱾ ᱦᱮᱸ, ᱦᱮᱸ᱾ ᱚᱱᱟ ᱨᱮᱱᱟᱜ ᱦᱚᱸ ᱢᱮᱱᱟᱜᱼᱟ᱾ ᱦᱮᱸ, ᱟᱨ ᱢᱤᱫᱴᱮᱡ ᱫᱚ ᱦᱚᱲᱢᱚ ᱠᱚ ᱪᱤᱠᱟᱹ ᱦᱟᱹᱥᱩᱭᱟ, ᱠᱚᱢᱡᱩᱨᱤ ᱧᱚᱜ ᱜᱮᱭᱟ, ᱟᱫᱚ ᱠᱚ ᱢᱮᱛᱟᱭ ᱠᱟᱱᱟ, ᱟᱫᱚ ᱠᱚ ᱢᱮᱱ ᱵᱟᱲᱟ, ᱡᱟᱦᱟᱸ ᱴᱷᱮᱱ ᱪᱟᱞᱟᱣ ᱵᱟᱲᱟ ᱠᱟᱱᱟ, ᱡᱩᱲᱤ ᱵᱩᱴᱤᱢ ᱡᱚᱢ ᱞᱮᱠᱷᱟᱡ ᱠᱷᱩᱵ ᱵᱟᱛᱨᱟᱜᱼᱟ᱾ ᱟᱫᱚ ᱵᱟᱵᱟ ᱠᱟᱱ ᱛᱟᱞᱮᱭᱟ, ᱤᱧ ᱫᱚ ᱠᱟᱹᱴᱤᱡ ᱜᱮᱭᱟ᱾ ᱤᱧᱟᱹᱜ ᱩᱢᱮᱨ ᱢᱚᱴᱟᱢᱩᱴᱤ 35, 36, 37, 38 ᱦᱩᱭᱩᱜ ᱠᱟᱱ ᱛᱤᱧᱟᱹ᱾ ᱟᱨ ᱩᱱᱤ ᱵᱟᱵᱟ ᱦᱚᱲᱟᱜ? ᱩᱱᱤᱭᱟᱜ ᱢᱚᱴᱟᱢᱩᱴᱤ 60᱾ ᱚ᱾ ᱟᱪᱪᱷᱟ, ᱟᱪᱪᱷᱟ, ᱚᱱᱟ ᱥᱟᱦᱟᱜᱼᱟ, ᱨᱟᱱ ᱡᱚᱢᱟ ᱦᱟᱸᱜ, ᱡᱚᱢ ᱦᱩᱭᱩᱜᱼᱟ, ᱦᱮᱸ, ᱢᱟᱱᱮ ᱡᱟᱦᱟᱸᱴᱟᱜ ᱞᱮᱠᱟ, ᱡᱟᱦᱟᱸ ᱞᱮᱠᱟ ᱤᱧ ᱞᱟᱹᱭᱟ, ᱦᱮᱸ᱾ ᱟᱫᱚ ᱠᱚ ᱫᱩᱢᱠᱟ ᱫᱚ, ᱟᱯᱮ ᱫᱚ ᱫᱩᱢᱠᱟ ᱠᱷᱚᱡ ᱫᱚ ᱯᱩᱨᱩᱞᱤᱭᱟᱹ ᱡᱮᱞᱟ ᱫᱚ ᱛᱤᱱᱟᱹᱜ ᱥᱟᱺᱜᱤᱧ ᱛᱚᱯᱷᱟᱛ ᱯᱟᱲᱟᱜ ᱛᱟᱯᱮᱭᱟ? ᱟᱞᱮ ᱥᱟᱺᱜᱤᱧ ᱜᱮ ᱯᱟᱲᱟᱜ ᱫᱚ᱾ ᱟᱫᱚᱧ ᱢᱮᱱᱫᱟ, ᱯᱮᱲᱟ ᱢᱮᱱᱟᱜ ᱠᱚᱣᱟ ᱢᱟᱱᱮ ᱵᱚᱨᱫᱷᱚᱢᱟᱱ ᱥᱮᱫ ᱨᱮ᱾ ᱟᱫᱚ ᱢᱤᱫ ᱫᱤᱱ ᱪᱟᱞᱟᱣ ᱦᱩᱭ ᱠᱚᱜᱼᱟ, ᱟᱞᱮ ᱚᱱᱛᱮ ᱞᱮ ᱛᱟᱦᱮᱸ ᱠᱚᱜᱼᱟ, ᱚᱱᱛᱮ ᱨᱮ ᱯᱷᱳᱱ ᱠᱟᱛᱮ ᱞᱮ ᱪᱟᱞᱟᱣ ᱠᱚᱜᱼᱟ ᱟᱢ ᱴᱷᱮᱡ᱾ ᱦᱮᱸ, ᱠᱳᱱᱳ ᱚᱥᱩᱵᱤᱫᱷᱟ ᱵᱟᱹᱱᱩᱜᱼᱟ᱾ ᱥᱟᱺᱜᱤᱧ ᱥᱟᱺᱜᱤᱧ ᱠᱷᱚᱡ ᱠᱚ ᱦᱤᱡᱩᱜ ᱠᱟᱱᱟ᱾ ᱧᱮᱞ ᱢᱮ ᱦᱟᱸᱜ, ᱦᱟᱱᱮ ᱱᱟ ᱤᱭᱟᱹ ᱠᱷᱚᱱ, ᱦᱟᱱᱟ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱚᱱᱟ ᱠᱚᱨᱮ ᱠᱷᱚᱡ ᱠᱚ ᱦᱤᱡᱩᱜ ᱠᱟᱱᱟ᱾ ᱢᱤᱫᱴᱤᱡ ᱵᱟᱨᱭᱟ ᱤᱭᱩᱴᱩᱵᱽ ᱨᱤᱧ ᱟᱲᱟᱜ ᱠᱟᱜ ᱠᱟᱱᱟ, ᱡᱮᱢᱚᱱ ᱡᱮᱢᱚᱱ ᱥᱩᱡᱳᱜᱽ ᱧᱟᱢ ᱦᱩᱭᱩᱜ ᱠᱟᱱᱟ᱾ ᱦᱮᱸ, ᱦᱮᱸ, ᱥᱟᱺᱜᱤᱧ ᱨᱮᱱ ᱫᱚ ᱛᱟᱦᱮᱸ ᱨᱮᱱᱟᱜ ᱵᱮᱵᱚᱥᱛᱷᱟ ᱦᱚᱸᱞᱮ ᱫᱚᱦᱚ ᱠᱟᱜᱼᱟ᱾ ᱦᱮᱸ, ᱢᱤᱫ ᱫᱤᱱ ᱛᱮᱫᱚ ᱵᱟᱠᱚ ᱨᱩᱣᱟᱹᱲ ᱫᱟᱲᱮᱭᱟᱜᱼᱟ ᱥᱮ᱾ ᱦᱮᱸ, ᱦᱮᱸ, ᱟᱞᱮ ᱦᱚᱸᱞᱮ ᱚᱱᱟ ᱜᱮᱞᱮ ᱢᱮᱱᱫᱟ, ᱟᱫᱚ ᱵᱟᱨ ᱯᱮ ᱦᱚᱲ ᱞᱮ ᱪᱟᱞᱟᱜᱼᱟ᱾ ᱦᱮᱸ, ᱦᱮᱸ, ᱴᱷᱤᱠ ᱜᱮᱭᱟ, ᱯᱷᱳᱱ ᱠᱟᱛᱮ ᱦᱤᱡᱩᱜ ᱯᱮ, ᱛᱤᱥ ᱠᱚᱛᱮ ᱯᱮ ᱦᱤᱡᱩᱜ ᱠᱟᱱᱟ᱾ ᱦᱮᱸ, ᱚᱱᱟ ᱜᱮ ᱛᱮᱦᱮᱧ ᱦᱟᱸᱜ ᱞᱮ ᱜᱟᱞᱢᱟᱨᱟᱣᱟ, ᱟᱫᱚ ᱠᱚ ᱢᱮᱱᱫᱟ ᱯᱷᱳᱱ ᱛᱮ ᱜᱟᱞᱢᱟᱨᱟᱣ ᱛᱟᱵᱚᱱ ᱢᱮ, ᱛᱚᱵᱮ ᱠᱩᱞᱤ ᱵᱟᱲᱟ ᱞᱟᱭ ᱢᱮ᱾ ᱦᱮᱸ, ᱵᱟᱝ, ᱡᱚᱛᱚ ᱞᱮᱠᱟᱱᱟᱜ ᱜᱮ ᱨᱟᱱ ᱵᱮᱵᱚᱥᱛᱷᱟ ᱢᱮᱱᱟᱜᱼᱟ᱾ ᱦᱮᱸ, ᱱᱤᱛᱚᱜ ᱫᱚ ᱯᱨᱚᱛᱛᱮᱠ ᱫᱤᱱ ᱨᱩᱜᱤ ᱞᱮ ᱧᱮᱞᱮᱫ ᱠᱚᱣᱟ ᱠᱚᱢᱤᱴᱤ ᱠᱷᱚᱱ, ᱱᱚᱣᱟ ᱟᱞᱮᱭᱟᱜ ᱥᱮᱵᱟᱥᱨᱚᱢ ᱠᱚᱢᱤᱴᱤ ᱠᱷᱚᱱ, ᱟᱨ ᱨᱟᱱ ᱦᱚᱸ ᱵᱮᱱᱟᱣ ᱪᱟᱞᱟᱜ ᱠᱟᱱᱟ᱾ ᱟᱜᱟᱢᱤ ᱫᱤᱱ ᱦᱟᱸᱜ ᱴᱟᱨᱜᱮᱴ ᱠᱟᱫᱟᱞᱮ, ᱚᱱᱟ ᱫᱚ ᱯᱩᱨᱟᱹ ᱥᱟᱱᱛᱟᱲ ᱠᱚ ᱨᱟᱱ ᱠᱳᱢᱯᱟᱱᱤ ᱜᱮ ᱵᱮᱱᱟᱣ ᱦᱩᱭᱩᱜᱼᱟ᱾ ᱟᱫᱚ ᱮᱭᱥᱮ ᱤᱭᱩᱴᱩᱵᱽ ᱠᱷᱚᱱ ᱞᱮ ᱧᱮᱞ ᱵᱟᱲᱟᱭᱮᱫᱟ ᱛᱚ, ᱟᱫᱚ ᱢᱮᱱᱫᱟ ᱯᱮ ᱯᱷᱳᱱ ᱛᱮᱵᱚᱱ ᱜᱟᱞᱢᱟᱨᱟᱣ ᱞᱮᱜᱮ, ᱤᱭᱩᱴᱩᱵᱽ ᱛᱮᱵᱚᱱ ᱧᱮᱞ ᱠᱟᱛᱮ ᱚᱠᱟ ᱨᱮᱵᱚᱱ ᱧᱟᱢᱟ, ᱯᱷᱳᱱ ᱛᱮ ᱱᱚᱢᱵᱚᱨ ᱞᱮ ᱧᱮᱞ ᱠᱮᱫᱟ ᱤᱭᱩᱴᱩᱵᱽ ᱠᱷᱚᱱ ᱜᱮ, ᱟᱫᱚ ᱚᱱᱟᱛᱮᱧ ᱚᱞ ᱠᱮᱫᱟ, ᱟᱨ ᱚᱞ ᱠᱟᱛᱮ ᱤᱧ ᱯᱷᱳᱱᱤᱧ ᱞᱟᱜᱟᱣ ᱠᱮᱫᱟ ᱛᱤᱦᱤᱧ ᱜᱮ, ᱚᱱᱟ ᱱᱤᱛ ᱜᱮ᱾ ᱦᱮᱸ, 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 ᱦᱮᱸ᱾ ᱦᱮᱸ, ᱟᱫᱚ ᱚᱱᱠᱟ ᱜᱮ ᱫᱚᱢᱮ ᱠᱚ ᱯᱮᱥᱮᱱᱴ ᱠᱚ ᱞᱟᱭᱤᱱ ᱟᱠᱟᱫ ᱛᱟᱦᱮᱱᱟ᱾ ᱟᱫᱚ ᱧᱮᱞ ᱫᱤᱧ ᱱᱟᱢᱵᱟᱨ ᱫᱚ ᱨᱟᱠᱟᱵ ᱠᱟᱱᱟ, ᱟᱫᱚ ᱩᱱᱠᱩ ᱛᱩᱞᱩᱡ ᱢᱤᱫ ᱦᱚᱲ ᱢᱤᱫ ᱦᱚᱲ ᱛᱩᱞᱩᱡ ᱜᱟᱞᱢᱟᱨᱟᱣ ᱵᱟᱝ ᱪᱩᱠᱟᱹ ᱠᱟᱛᱮ ᱵᱟᱹᱧ ᱜᱟᱞᱢᱟᱨᱟᱣ ᱫᱟᱲᱮᱭᱟᱜ ᱠᱟᱱᱟ᱾ ᱦᱮᱸ᱾ ᱟᱨ ᱱᱤᱛᱚᱜ ᱫᱚ ᱨᱟᱱ ᱠᱚᱨᱮᱱᱟᱜ ᱫᱟᱢ ᱦᱚᱸ ᱤᱭᱩᱴᱩᱵᱽ ᱛᱮᱢ ᱞᱟᱹᱭ ᱵᱟᱲᱟᱭᱮᱫ ᱠᱟᱱ ᱜᱮᱭᱟ, ᱟᱫᱚᱞᱮ ᱢᱮᱱᱫᱟ ᱦᱮᱸ, ᱟᱫᱚ ᱚᱱᱟ ᱨᱳᱵᱵᱟᱨ ᱫᱤᱱ ᱠᱷᱟᱡ ᱫᱚ ᱚᱱᱟ ᱵᱚᱛᱚᱞ ᱛᱮᱫ ᱫᱚ 100 ᱴᱟᱠᱟ ᱛᱮ ᱮᱢ ᱦᱩᱭᱩᱜ ᱠᱟᱱᱟ, ᱢᱟᱱᱮ 100 ᱴᱟᱠᱟ ᱱᱤᱛᱚᱜ ᱫᱚ ᱨᱤᱪᱟᱨᱡᱽ ᱪᱟᱞᱟᱜ ᱠᱟᱱᱟ ᱛᱚ, ᱟᱨ 2-3 ᱥᱮᱨᱢᱟ ᱨᱤᱪᱟᱨᱡᱽ ᱦᱟᱸᱜ ᱱᱚᱝᱠᱟ ᱞᱮ ᱪᱟᱞᱟᱜᱼᱟ, ᱚᱱᱩᱫᱟᱱ ᱞᱮᱠᱟ 100 ᱴᱟᱠᱟ, ᱟᱨ ᱮᱴᱟᱜ ᱫᱤᱱ ᱠᱷᱟᱡ ᱫᱚ ᱚᱱᱟ 200 ᱜᱮ ᱩᱱ ᱫᱚ ᱠᱚᱢᱤᱴᱤ ᱠᱷᱚᱡ ᱠᱚ ᱦᱟᱛᱟᱣ ᱛᱟᱞᱮᱭᱟ, ᱵᱩᱡᱽ ᱫᱟᱢ? ᱦᱮᱸ᱾ ᱟᱫᱚ ᱨᱳᱵᱵᱟᱨ ᱫᱤᱱ ᱠᱷᱟᱡ ᱫᱚ ᱵᱷᱟᱜᱮᱭᱟ, ᱡᱟᱠ ᱤᱱᱟᱹ ᱨᱮᱦᱚᱸ ᱪᱮᱫ, ᱡᱩᱫᱤ ᱥᱟᱺᱜᱤᱧ ᱦᱚᱲ ᱡᱩᱫᱤ 10ᱴᱤ ᱵᱚᱛᱚᱞᱮᱢ ᱤᱫᱤ ᱠᱮᱫᱟ, ᱛᱟᱦᱚᱞᱮ ᱚᱸᱰᱮ ᱫᱚ 1000 ᱛᱮᱜᱮ ᱦᱩᱭᱱᱟ, ᱟᱨ ᱡᱩᱫᱤ ᱮᱴᱟᱜ ᱫᱤᱱᱮᱢ ᱦᱤᱡᱩᱜᱼᱟ, ᱩᱱ ᱫᱚ 2000 ᱴᱟᱠᱟ ᱞᱟᱜᱟᱜᱼᱟ᱾ ᱟᱫᱚ ᱛᱚ ᱚᱱᱠᱟ ᱞᱮᱠᱟ ᱛᱟᱦᱚᱞᱮ ᱥᱳᱢᱵᱟᱨ ᱪᱟᱞᱟᱣ ᱦᱩᱭᱩᱜ ᱛᱟᱞᱮᱭᱟ, ᱨᱚᱵᱤᱵᱟᱨ ᱞᱮ ᱛᱤᱭᱟᱹᱜ ᱢᱮᱭᱟ᱾ ᱦᱮᱸ, ᱵᱟᱝ, ᱥᱚᱱᱤᱵᱟᱨ ᱦᱤᱡᱩᱜ ᱦᱩᱭᱩᱜ ᱛᱟᱯᱮᱭᱟ᱾ ᱦᱮᱸ, ᱥᱚᱱᱤᱵᱟᱨ, ᱦᱮᱸ, ᱥᱚᱱᱤᱵᱟᱨ ᱞᱮ ᱪᱟᱞᱟᱜᱼᱟ, ᱥᱚᱱᱤᱵᱟᱨ ᱨᱚᱵᱤᱵᱟᱨ ᱞᱮ ᱛᱤᱭᱟᱹᱜ ᱢᱮᱭᱟ᱾ ᱦᱮᱸ, ᱟᱫᱚ ᱚᱱᱟ ᱫᱚ ᱡᱚᱛᱚ ᱨᱮᱸᱜᱮᱡ ᱚᱨᱮᱡ ᱦᱚᱲ, ᱡᱮᱢᱚᱱ ᱤᱱᱟᱹ ᱜᱚᱲᱚ ᱮᱱ ᱦᱤᱞᱳᱜ ᱫᱚ ᱮᱢᱟ ᱠᱚ ᱦᱩᱭᱩᱜ ᱠᱟᱱᱟ, ᱠᱟᱨᱚᱱ ᱡᱚᱛᱚ ᱨᱮᱱᱟᱜ ᱜᱮᱛᱚ ᱫᱟᱢ ᱛᱚ, ᱟᱨ ᱡᱚᱛᱚ ᱫᱤᱱ ᱫᱚ ᱢᱟᱱᱮ ᱥᱩᱡᱳᱜᱽ ᱥᱩᱵᱤᱫᱷᱟ ᱮᱢᱚᱜ ᱦᱚᱸ ᱡᱚᱴᱤᱞ ᱠᱟᱱᱟ ᱱᱤᱭᱟᱹ ᱢᱩᱦᱩᱨᱛᱮ᱾ ᱟᱨ ᱰᱷᱮᱨ ᱯᱩᱸᱡᱤ ᱯᱟᱴᱟ ᱦᱩᱭ ᱞᱮᱱᱠᱷᱟᱱ ᱩᱱ ᱫᱚ ᱟᱨᱚ ᱥᱩᱡᱳᱜᱽ ᱮᱢ ᱫᱟᱲᱮᱭᱟᱜᱼᱟ ᱦᱟᱸᱜ᱾ ᱦᱮᱸ, ᱟᱫᱚ ᱱᱤᱛᱚᱜ ᱚᱱᱠᱟ ᱚᱱᱠᱟ ᱛᱮᱜᱮ ᱢᱤᱫᱴᱤᱡ ᱵᱚᱱ ᱥᱚᱠᱛᱚ ᱞᱮᱜᱮ ᱡᱚᱛᱚ ᱦᱚᱲ ᱛᱮ᱾ ᱦᱮᱸ, ᱦᱮᱸ᱾ ᱟᱫᱚᱞᱮ ᱢᱮᱱᱫᱟ ᱵᱚᱨᱫᱷᱚᱢᱟᱱ ᱠᱷᱚᱱ ᱛᱤᱱᱟᱹᱜ ᱥᱟᱺᱜᱤᱧ ᱞᱮ ᱯᱟᱲᱟᱜ ᱟᱠᱚ ᱟᱯᱮ ᱦᱟᱱᱛᱮ? ᱵᱚᱨᱫᱷᱚᱢᱟᱱ ᱠᱷᱚᱡ ᱟᱯᱮ ᱡᱩᱫᱤ ᱚᱸᱰᱮ ᱥᱮᱛᱟᱜ ᱵᱮᱲᱟ ᱯᱮ ᱫᱮᱡᱚᱜᱼᱟ, ᱱᱚᱰᱮ 10ᱴᱟ, 11ᱴᱟ, 12ᱴᱟ ᱛᱮᱜᱮ ᱯᱮ ᱥᱮᱴᱮᱨᱚᱜᱼᱟ᱾ ᱦᱮᱸ, 12 ᱵᱟᱡᱮ ᱛᱮ ᱯᱟᱠᱟ ᱞᱮ ᱛᱤᱭᱟᱹᱜᱟ ᱵᱚᱨᱫᱷᱚᱢᱟᱱ᱾ ᱱᱚᱜᱼᱚᱭ ᱥᱟᱺᱜᱤᱧ ᱥᱟᱺᱜᱤᱧ ᱠᱷᱚᱡ ᱠᱚ ᱦᱤᱡᱩᱜ ᱠᱟᱱᱟ ᱠᱚ, ᱦᱟᱱᱟ ᱱᱚᱣᱟ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱵᱤᱨᱵᱷᱩᱢ, ᱦᱮᱸ᱾ ᱛᱟᱨᱯᱚᱨᱮ ᱱᱚᱛᱮ ᱩᱲᱤᱥᱥᱟ ᱠᱷᱚᱱ ᱦᱚᱸᱠᱚ ᱵᱚᱞᱚ ᱜᱚᱫ ᱟᱠᱟᱱ ᱛᱟᱵᱚᱱᱟ, ᱟᱯᱮ ᱱᱚᱛᱮ ᱡᱷᱟᱲᱠᱷᱚᱸᱰ ᱠᱷᱚᱱ ᱦᱚᱸ, ᱦᱮᱸ᱾ ᱮᱭᱥᱮ ᱫᱚ ᱩᱲᱤᱥᱥᱟ ᱫᱚᱧ ᱪᱟᱞᱟᱣ ᱵᱟᱲᱟ ᱜᱮᱭᱟ, ᱪᱟᱞᱟᱣ ᱵᱟᱲᱟ ᱫᱚ ᱤᱧ ᱫᱚ᱾ ᱟᱯᱲᱮ ᱫᱚ ᱵᱟᱝ ᱪᱟᱞᱟᱣ ᱦᱩᱭ ᱠᱟᱱᱟ᱾ ᱦᱮᱸ, ᱩᱲᱤᱥᱥᱟ ᱫᱚ ᱮᱢᱱᱤ ᱦᱟᱱᱮ ᱟᱞᱮ ᱠᱚᱞᱮᱡᱽ ᱠᱷᱚᱱ ᱴᱩᱨ ᱞᱮ ᱪᱟᱞᱟᱣ ᱞᱮᱱᱟ, ᱦᱟᱱᱟ ᱵᱷᱩᱵᱽᱱᱮᱥᱚᱨ, ᱦᱮᱸ, ᱪᱮᱫ ᱠᱚ ᱚᱱᱟ ᱠᱚᱨᱮ ᱚᱱᱟ ᱴᱩᱨ ᱞᱮ ᱫᱟᱬᱟ ᱞᱮᱫᱟ, ᱩᱱ ᱪᱟᱞᱟᱣ ᱦᱩᱭ ᱠᱟᱱᱟ᱾ ᱦᱮᱸ, ᱵᱟᱝ, ᱵᱟᱝ, ᱟᱞᱮ ᱡᱟ ᱦᱩᱰᱤᱧ ᱞᱮ ᱪᱟᱞᱟᱣ ᱵᱟᱲᱟ ᱞᱮᱱᱟ, ᱠᱟᱹᱢᱤ ᱠᱚᱞᱮ ᱪᱟᱞᱟᱣ ᱵᱟᱲᱟ ᱞᱮᱱᱟ ᱩᱲᱤᱥᱥᱟ ᱵᱚᱞᱮ᱾ ᱥᱮ ᱩᱲᱤᱥᱥᱟ ᱠᱷᱚᱱ ᱢᱤᱫ ᱦᱚᱲ ᱨᱟᱱ ᱞᱮ ᱟᱹᱜᱩᱣᱟᱭ ᱠᱟᱱ ᱛᱟᱦᱮᱸ, ᱚᱱᱟ ᱫᱚ ᱮᱴᱟᱜ ᱦᱚᱲ ᱠᱚ ᱪᱟᱞᱟᱜ ᱠᱟᱱ ᱛᱟᱦᱮᱸ, ᱯᱚᱭᱥᱟ ᱫᱚ ᱩᱱᱤ ᱞᱮ ᱮᱢᱟᱭ ᱠᱟᱱ ᱛᱟᱦᱮᱸ᱾ ᱟᱞᱮ ᱦᱚᱸ ᱮᱠᱟᱣᱩᱱᱴ ᱛᱮᱜᱮ᱾ ᱟᱫᱚ ᱡᱟᱦᱟᱸ ᱠᱚ ᱨᱟᱱ ᱯᱮ ᱫᱚᱨᱠᱟᱨᱚᱜᱼᱟ, ᱟᱯᱮ ᱞᱟᱹᱭ ᱯᱮ, ᱡᱟᱦᱟᱸ ᱠᱚ ᱡᱩᱫᱤ ᱵᱮᱱᱟᱣ ᱵᱟᱝ ᱛᱟᱦᱮᱱᱟ, ᱛᱟᱦᱚᱞᱮ ᱯᱚᱭᱥᱟ ᱩᱱ ᱫᱚ ᱟᱜᱮ ᱯᱮ ᱵᱷᱮᱡᱟ ᱠᱮᱫᱟ, ᱵᱮᱱᱟᱣ ᱫᱚᱦᱚ ᱠᱟᱜᱼᱟ ᱞᱮ᱾ ᱦᱮᱸ, ᱡᱟᱦᱟᱸ ᱠᱚ ᱵᱟᱝ ᱛᱟᱦᱮᱱᱟ᱾ ᱯᱚᱭᱥᱟ ᱢᱟ ᱯᱷᱳᱱ ᱯᱮ ᱛᱮᱦᱚᱸ ᱞᱮ ᱠᱩᱞ ᱫᱟᱲᱮᱭᱟᱜ ᱜᱮᱭᱟ᱾ ᱦᱮᱸ, ᱦᱮᱸ, ᱟᱫᱚ ᱡᱟᱦᱟᱸ, ᱢᱟᱱᱮ, ᱟᱞᱮ ᱫᱚ ᱠᱚᱱᱴᱤᱱᱤᱭᱩ ᱜᱮ, ᱠᱤᱱᱛᱩ ᱦᱚᱭᱛᱳ ᱡᱟᱦᱟᱸᱴᱟᱜ, ᱡᱮᱢᱚᱱ ᱱᱚᱜᱼᱚᱭ ᱡᱮ ᱜᱤᱫᱟᱹᱨ ᱯᱤᱫᱟᱹᱨ ᱨᱮᱱᱟᱜ, ᱚᱱᱟ ᱨᱟᱱ ᱫᱚ ᱦᱚᱭᱛᱳ ᱡᱚᱛᱚ ᱨᱟᱱ ᱫᱚ ᱦᱟᱸᱜ ᱵᱮᱱᱟᱣ ᱵᱟᱝ ᱛᱟᱦᱮᱱᱟ, ᱛᱟᱦᱚᱞᱮ ᱚᱱᱟ ᱫᱚ ᱦᱟᱸᱜ ᱵᱷᱮᱡᱟ ᱞᱮᱠᱷᱟᱱ ᱡᱮ ᱩᱱᱤ ᱦᱚᱲᱮ ᱦᱟᱛᱟᱣ ᱜᱮᱭᱟ, ᱛᱟᱦᱚᱞᱮ ᱟᱫᱚ ᱚᱱᱟ ᱠᱚᱫᱚ ᱵᱮᱱᱟᱣ ᱠᱟᱛᱮ ᱫᱚᱦᱚ ᱠᱟᱜ ᱦᱩᱭᱩᱜᱼᱟ᱾ ᱱᱚᱜᱼᱚᱭ ᱦᱟᱸᱜ ᱱᱤᱭᱟᱹ ᱦᱟᱸᱜ 16-17 ᱛᱟᱹᱨᱤᱠᱷ ᱥᱮᱫ ᱦᱤᱡᱩᱜᱼᱟᱭ ᱦᱟᱸᱜ, ᱩᱛᱛᱚᱨ ᱫᱤᱱᱟᱡᱽᱯᱩᱨ ᱠᱟᱱᱟᱭ ᱢᱤᱫᱴᱤᱡ ᱵᱟᱵᱟ ᱦᱚᱲ ᱦᱟᱸᱜ, ᱩᱱᱤ ᱫᱚ ᱦᱚᱞᱟᱭ ᱵᱷᱮᱡᱟ ᱟᱠᱟᱫᱟ ᱯᱚᱭᱥᱟ᱾ ᱩᱱᱤ ᱫᱚ ᱢᱟᱲᱟᱝ ᱮ ᱦᱮᱡ ᱞᱮᱱᱟ, 13 ᱛᱟᱹᱨᱤᱠᱷ ᱨᱮ ᱦᱮᱡ ᱞᱮᱱᱟ ᱡᱩᱱ ᱨᱮᱱᱟᱜ᱾ ᱦᱮᱸ᱾ ᱟᱫᱚ ᱚᱱᱛᱮ ᱫᱚ ᱱᱤᱛᱚᱜ ᱫᱚ ᱢᱟᱱᱮ ᱵᱮᱯᱚᱠ ᱪᱟᱹᱞᱩ ᱟᱠᱟᱱᱟ, ᱟᱫᱚ ᱩᱱᱠᱩ ᱫᱚ ᱦᱟᱸᱜ ᱵᱤᱡᱽᱱᱮᱥ ᱫᱟᱠᱚ, ᱵᱤᱡᱽᱱᱮᱥ ᱦᱚᱸ᱾ ᱦᱮᱸ᱾ ᱟᱫᱚ ᱛᱟᱦᱚᱞᱮ ᱡᱟᱦᱟᱸ ᱠᱚ ᱨᱟᱱ ᱵᱮᱱᱟᱣ ᱵᱟᱝ ᱛᱟᱦᱮᱱ ᱠᱟᱱᱟ, ᱡᱚᱛᱚ ᱨᱟᱱ ᱛᱚ ᱦᱟᱸᱜ ᱟᱵᱚ ᱫᱚ ᱱᱤᱛᱚᱜ ᱫᱚ ᱡᱚᱜᱟᱲ ᱦᱩᱭᱩᱜ ᱠᱟᱱᱟ ᱛᱚ᱾ ᱦᱮᱸ᱾ ᱟᱫᱚ ᱦᱚᱭᱛᱳ ᱢᱚᱱᱮ ᱠᱟᱜ ᱯᱮ, ᱟᱯᱮ ᱦᱚᱭᱛᱳ ᱱᱤᱱᱟᱹ ᱥᱟᱢᱱᱮ ᱥᱚᱱᱤᱵᱟᱨ ᱯᱮ ᱱᱚᱰᱮ ᱯᱮ ᱵᱚᱞᱚᱱᱟ, ᱛᱟᱦᱚᱞᱮ ᱡᱩᱫᱤ ᱜᱟᱯᱟ ᱢᱮᱭᱟᱝ, ᱛᱮᱦᱮᱧ ᱡᱩᱫᱤ ᱜᱟᱞᱢᱟᱨᱟᱣ ᱠᱟᱛᱮ ᱜᱟᱯᱟ ᱚᱱᱟ ᱪᱮᱫ ᱪᱮᱫ ᱨᱳᱜᱽ ᱨᱮ ᱚᱠᱚᱭ ᱪᱮᱫ ᱯᱮ ᱪᱤᱠᱤᱛᱥᱟᱜᱼᱟ, ᱛᱟᱦᱚᱞᱮ ᱚᱱᱟ ᱞᱮᱠᱟ ᱡᱩᱫᱤ ᱨᱟᱱ ᱵᱮᱱᱟᱣ ᱵᱟᱝ ᱛᱟᱦᱮᱱᱟ, ᱛᱟᱦᱚᱞᱮ ᱩᱱᱫᱚᱧ ᱞᱟᱹᱭᱟ ᱱᱚᱣᱟ ᱫᱚ ᱵᱮᱱᱟᱣ ᱵᱟᱹᱱᱩᱜᱼᱟ, ᱛᱟᱦᱚᱞᱮ ᱱᱚᱣᱟ ᱫᱚ ᱚᱱᱟ ᱠᱚ ᱟᱹᱜᱩ ᱠᱟᱛᱮ ᱵᱮᱱᱟᱣ ᱦᱩᱭᱩᱜᱼᱟ᱾ ᱩᱱᱫᱚ ᱚᱱᱮ ᱮᱠᱟᱣᱩᱱᱴ ᱛᱮ ᱯᱚᱭᱥᱟ ᱯᱮ ᱵᱷᱮᱡᱟ ᱞᱮᱠᱷᱟᱱ ᱜᱮ, ᱦᱮᱸ᱾ ᱦᱮᱸ, ᱟᱫᱚ ᱟᱞᱮ ᱫᱚ 5-6 ᱫᱤᱱ ᱞᱟᱦᱟ ᱨᱮᱞᱮ ᱞᱟᱹᱭ ᱟᱢᱟ, ᱛᱚ ᱛᱮᱦᱮᱧ ᱜᱟᱞᱢᱟᱨᱟᱣ ᱜᱚᱴᱟ ᱠᱟᱛᱮ ᱟᱨ ᱢᱤᱫ ᱫᱤᱱ ᱯᱷᱳᱱ ᱟᱢᱟ, ᱯᱷᱳᱱ ᱠᱟᱛᱮ ᱡᱩᱫᱤᱢ ᱢᱮᱱ ᱠᱷᱟᱡ ᱯᱚᱭᱥᱟ ᱵᱷᱮᱡᱟ ᱟᱞᱮ, ᱯᱚᱭᱥᱟ ᱯᱷᱳᱱ ᱯᱮ ᱛᱮᱞᱮ ᱠᱩᱞ ᱟᱢᱟ᱾ ᱦᱮᱸ, ᱵᱟᱝ, ᱵᱟᱝ, ᱚᱱᱟ ᱫᱚ ᱚᱱᱠᱟ ᱜᱮ ᱦᱩᱭᱩᱜ ᱠᱟᱱᱟ, ᱢᱟᱱᱮ ᱡᱟᱦᱟᱸ ᱠᱚ ᱦᱚᱭᱛᱳ ᱥᱟᱵᱷᱟᱵᱤᱠ, ᱡᱮᱢᱚᱱ ᱵᱚᱛᱚᱞ ᱨᱮᱱᱟᱜ ᱫᱚ, ᱚᱱᱟ ᱵᱚᱛᱚᱞ ᱫᱚ ᱡᱚᱠᱷᱚᱱ ᱛᱚᱠᱷᱚᱱ ᱯᱮ ᱧᱟᱢᱟ, ᱚᱱᱟ ᱫᱚ ᱮᱠᱫᱚᱢ ᱥᱤᱞᱮᱵᱟᱥ ᱨᱮ ᱟᱹᱜᱩ ᱠᱟᱫᱟ᱾ ᱟᱨ ᱡᱟᱦᱟᱸ ᱠᱚ ᱦᱚᱭᱛᱳ ᱟᱨᱚ ᱢᱟᱱᱮ ᱦᱚᱭᱛᱳ ᱡᱚᱴᱤᱞ ᱠᱮᱥ ᱨᱮᱱᱟᱜ ᱨᱳᱜᱽ ᱠᱟᱱᱟ, ᱦᱮᱸ, ᱚᱱᱟ ᱠᱚᱫᱚ ᱵᱮᱱᱟᱣ ᱵᱟᱝ ᱛᱟᱦᱮᱱᱟ, ᱩᱱᱫᱚ ᱛᱟᱦᱚᱞᱮ ᱟᱫᱚ ᱞᱟᱹᱭ ᱦᱩᱭᱩᱜᱼᱟ ᱪᱮᱫ ᱞᱮᱠᱟ ᱠᱷᱚᱨᱪᱟ ᱯᱟᱲᱟᱜᱼᱟ᱾ ᱦᱮᱸ, ᱚᱱᱠᱟ ᱠᱟᱛᱮᱫ ᱤᱭᱟᱹ ᱦᱩᱭᱩᱜ ᱠᱟᱱᱟ᱾ ᱴᱷᱤᱠ ᱜᱮᱭᱟ ᱛᱟᱦᱚᱞᱮ, ᱟᱯᱮ ᱜᱟᱞᱢᱟᱨᱟᱣ ᱯᱮ᱾ ᱧᱩᱛᱩᱢ ᱫᱚᱦᱲᱟ ᱞᱟᱹᱭ ᱢᱮᱥᱮ, ᱪᱮᱫ ᱮᱢ ᱞᱟᱹᱭ ᱠᱮᱫᱟ, ᱪᱮᱫ? ᱨᱟᱢ ᱦᱟᱸᱥᱫᱟ᱾ ᱨᱟᱢ ᱦᱟᱸᱥᱫᱟ᱾ ᱢᱟᱱᱮ ᱟᱯᱮ ᱫᱩᱢᱠᱟᱹ ᱯᱮ ᱯᱟᱲᱟᱜ ᱠᱟᱱᱟ, ᱦᱮᱸ? ᱦᱮᱸ, ᱡᱮᱞᱟ ᱫᱩᱢᱠᱟᱹ ᱠᱟᱱ ᱛᱟᱞᱮᱭᱟ ᱟᱨ ᱛᱷᱟᱱᱟ ᱫᱚ ᱵᱟᱸᱥᱞᱤᱭᱟ ᱠᱟᱱ ᱛᱟᱞᱮᱭᱟ᱾ ᱵᱟᱸᱥᱞᱤᱭᱟ, ᱟᱨ ᱟᱹᱛᱩ ᱫᱚ? ᱟᱹᱛᱩ ᱫᱚ ᱟᱢᱜᱟᱪᱷᱤ᱾ ᱟᱢᱜᱟᱪᱷᱤ, ᱦᱮᱸ᱾ ᱟᱨ ᱚᱱᱛᱮ ᱫᱚᱢᱮ ᱥᱟᱱᱛᱟᱲ ᱢᱮᱱᱟᱜ ᱵᱚᱱᱟ ᱥᱮ ᱪᱮᱫ? ᱦᱮᱸ, ᱦᱮᱸ᱾ ᱮᱠᱮᱱ ᱥᱟᱱᱛᱟᱲ ᱮᱨᱤᱭᱟ ᱠᱟᱱ ᱜᱮᱭᱟ ᱱᱚᱣᱟ ᱠᱚᱨᱮ ᱫᱚ᱾ ᱟᱪᱪᱷᱟ, ᱟᱪᱪᱷᱟ᱾ ᱜᱚᱴᱟ ᱵᱩᱨᱩ, ᱟᱞᱮ ᱫᱚ ᱵᱩᱨᱩ ᱟᱲᱮ ᱜᱮᱭᱟᱞᱮ, ᱜᱚᱴᱟ ᱵᱩᱨᱩ ᱪᱚᱴ ᱠᱚᱨᱮ ᱢᱮᱱᱟᱜ ᱠᱚᱣᱟ᱾ ᱚ᱾ ᱛᱟᱦᱚᱞᱮ ᱛᱚ ᱟᱯᱮ ᱨᱟᱱ ᱪᱮᱛᱟᱱ ᱨᱮᱜᱮ ᱢᱮᱱᱟᱜ ᱯᱮᱭᱟ ᱟᱨ ᱯᱮ ᱛᱚᱦᱚᱫ ᱛᱟᱹᱠᱤᱡᱚᱜ ᱠᱟᱱᱟ ᱨᱟᱱ ᱨᱮᱜᱮ᱾ ᱵᱟᱝ, ᱟᱞᱮ ᱦᱟᱲᱟᱢ ᱦᱚᱲ ᱠᱚᱫᱚ ᱠᱚ ᱵᱟᱲᱟᱭ ᱠᱟᱱ ᱛᱮᱜᱮ ᱞᱮ, ᱠᱚᱲᱟ ᱠᱚᱫᱚ ᱵᱟᱞᱮ ᱪᱮᱫ ᱫᱟᱲᱮᱭᱟᱫᱟ᱾ ᱚᱱᱟ ᱜᱮᱛᱚ, ᱟᱯᱲᱮ ᱦᱚᱸ ᱫᱟᱫᱩ ᱴᱷᱮᱱ, ᱢᱟᱢᱟ ᱴᱷᱮᱱ, ᱵᱟᱵᱟ ᱴᱷᱮᱱ ᱪᱮᱫ ᱦᱩᱭ ᱞᱮᱱᱛᱮ ᱱᱤᱛᱚᱜ ᱟᱨᱚ ᱯᱟᱲᱦᱟᱣ ᱠᱟᱛᱮ ᱟᱨᱚ ᱪᱮᱫ ᱦᱩᱭᱱᱟ, ᱟᱨᱚ ᱱᱚᱛᱮ ᱟᱨᱚ ᱫᱟᱫᱩ ᱵᱟᱵᱟ ᱛᱟᱠᱚ ᱴᱷᱮᱱ᱾ ᱟᱫᱚᱧ ᱞᱟᱹᱭᱫᱟ, ᱳ ᱵᱟᱵᱟ, ᱟᱵᱚ ᱴᱷᱮᱱ ᱠᱷᱚᱡ ᱜᱮ ᱡᱚᱛᱚ ᱱᱚᱣᱟ ᱠᱮᱯᱥᱩᱞ ᱠᱚ ᱥᱟᱢᱵᱟᱣ ᱫᱟ᱾ ᱟᱨ ᱟᱵᱚ ᱜᱮ ᱮᱠᱫᱚᱢ ᱢᱟᱱᱮ ᱟᱭᱳ ᱵᱟᱵᱟ ᱜᱚᱡ ᱞᱮᱱᱠᱷᱟᱱ ᱪᱮᱫ ᱞᱮᱠᱟ ᱵᱚᱦᱚᱜ ᱵᱚᱱ ᱯᱩᱴᱩᱨᱚᱜᱼᱟ, ᱚᱱᱠᱟ ᱵᱚᱱ ᱯᱩᱴᱩᱨ ᱦᱚᱪᱚᱜ ᱠᱟᱱᱟ ᱥᱚᱠᱛᱟ᱾ ᱦᱮᱸ, ᱟᱞᱮ ᱦᱚᱸ ᱞᱟᱹᱴᱩ ᱞᱟᱹᱴᱩ ᱵᱩᱨᱩ ᱫᱚ ᱢᱮᱱᱟᱜ ᱜᱮᱭᱟ, ᱵᱩᱨᱩ ᱫᱚ ᱟᱹᱰᱤ ᱞᱟᱹᱴᱩ ᱞᱟᱹᱴᱩ ᱜᱮ ᱢᱮᱱᱟᱜᱼᱟ᱾ ᱦᱮᱸ, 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 ᱦᱮᱸ᱾ ᱦᱟᱲᱟᱢ ᱦᱚᱲ ᱠᱚᱫᱚ ᱠᱚ ᱵᱟᱲᱟᱭ ᱠᱟᱱ ᱛᱟᱦᱮᱸ ᱜᱮᱭᱟ, ᱵᱟᱲᱟᱭ ᱫᱚ, ᱟᱫᱚ ᱟᱞᱮ ᱠᱚᱫᱚ ᱵᱟᱞᱮ ᱪᱮᱫ ᱫᱟᱲᱮᱭᱟᱫᱟ, ᱠᱟᱹᱴᱤᱡ ᱞᱮ ᱛᱟᱦᱮᱸ ᱠᱟᱱᱟ, ᱞᱮ ᱯᱟᱲᱦᱟᱜ ᱠᱟᱱ ᱛᱟᱦᱮᱸ, ᱛᱚ ᱨᱟᱱ ᱠᱚᱫᱚ ᱵᱟᱞᱮ ᱫᱷᱮᱭᱟᱱ ᱵᱟᱲᱟ ᱟᱫᱟ᱾ ᱦᱮᱸ, ᱚᱱᱠᱟ ᱜᱮ ᱟᱯᱲᱮ ᱦᱚᱸ, ᱠᱤᱱᱛᱩ ᱚᱱᱟ ᱯᱟᱲᱦᱟᱣ ᱯᱟᱲᱦᱟᱣ ᱛᱮᱜᱮ ᱵᱟᱵᱟᱣᱟᱜ ᱠᱟᱛᱷᱟ ᱟᱸᱡᱚᱢ ᱦᱩᱭ ᱞᱮᱱᱟ᱾ ᱦᱮᱸ, ᱛᱟᱨᱯᱚᱨᱮ ᱟᱯᱲᱮ ᱢᱟ ᱜᱩᱛᱤ ᱠᱷᱟᱴᱟᱜ ᱦᱩᱭᱩᱜ ᱠᱟᱱ ᱛᱟᱦᱮᱱᱟ, ᱚᱸᱰᱮ 5-6 ᱵᱚᱪᱷᱚᱨ ᱜᱩᱛᱤ ᱠᱷᱟᱴᱟᱣ ᱦᱩᱭ ᱠᱟᱱᱟ ᱢᱟᱢᱟ ᱚᱲᱟᱜ ᱨᱮ, ᱮᱢᱱᱤ ᱟᱹᱛᱩ ᱚᱲᱟᱜ ᱠᱚᱨᱮ᱾ 2-3 ᱵᱚᱪᱷᱚᱨ ᱠᱚ ᱪᱟᱥ ᱦᱚᱸ ᱵᱟᱝ ᱦᱩᱭ ᱠᱟᱱ ᱛᱚ᱾ ᱦᱮᱸ, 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 ᱦᱮᱸ᱾ ᱱᱮᱥ ᱦᱚᱸ ᱪᱟᱥ ᱦᱩᱭᱩᱜᱼᱟ ᱥᱮ ᱵᱟᱝ ᱦᱩᱭᱩᱜᱼᱟ, ᱚᱱᱠᱟ ᱵᱟᱭ ᱫᱟᱜ ᱮᱫᱟ᱾ ᱵᱟᱦ, ᱠᱳᱱᱳ ᱜᱮᱨᱮᱱᱴᱤ ᱵᱟᱹᱱᱩᱜᱼᱟ᱾ ᱦᱮᱸ᱾ ᱴᱷᱤᱠ ᱜᱮᱭᱟ ᱜᱚᱝᱠᱮ, ᱢᱟ ᱛᱟᱦᱚᱞᱮ ᱦᱟᱸᱜ ᱯᱷᱳᱱ ᱯᱮ ᱦᱟᱸᱜ, ᱦᱮᱸ? ᱦᱮᱸ, ᱦᱮᱸ, ᱱᱚᱣᱟ ᱯᱷᱳᱱ ᱛᱮᱜᱮ ᱜᱟᱞᱢᱟᱨᱟᱣ ᱟᱢ, ᱥᱮᱵᱷ ᱠᱟᱹᱛᱤᱧᱟ, ᱵᱟᱠᱷᱟᱱ ᱟᱪᱠᱟᱧ ᱯᱷᱳᱱ ᱜᱚᱫᱟ ᱦᱟᱸᱜ, ᱦᱮᱸ᱾ ᱴᱷᱤᱠ ᱜᱮᱭᱟ, ᱦᱮᱸ᱾ ᱴᱷᱤᱠ ᱜᱮᱭᱟ, ᱢᱟ ᱥᱟᱹᱨᱤ ᱥᱟᱹᱨᱤ ᱢᱟᱱᱟ ᱡᱚᱦᱟᱨ ᱜᱮ᱾ ᱦᱮᱸ, ᱦᱮᱸ᱾